ᱠᱳᱞᱠᱟᱛᱟ ᱠᱟᱹᱞᱩ, ᱢᱮᱱᱫᱚ ᱟᱹᱰᱤ ᱡᱳᱨᱤᱧ ᱪᱟᱹᱞᱩ᱾ ᱠᱷᱟᱨᱟᱯ ᱦᱚᱲ ᱠᱚ ᱟᱹᱰᱤ ᱠᱷᱟᱨᱟᱯ, ᱢᱮᱱᱫᱚ ᱠᱷᱟᱨᱟᱯ ᱦᱚᱲ ᱠᱚ ᱠᱷᱚᱞᱱᱟᱭᱚᱠ᱾ ᱮᱠ ᱢᱤᱱᱤᱴ, ᱱᱚᱣᱟ ᱠᱟᱨᱡᱚᱠᱨᱚᱢ ᱫᱚ ᱪᱮᱫ ᱞᱟᱹᱜᱤᱫ ᱪᱟᱹᱞᱩ? ᱳᱭ, ᱳᱭ, ᱚᱠᱟᱛᱮ, ᱳᱭ, ᱳᱭ, ᱚᱠᱟᱛᱮ, ᱳᱭ, ᱳᱭ᱾ ᱫᱤᱫᱤ, ᱚᱠᱚᱭ? ᱱᱚᱰᱮ ᱫᱚ ᱪᱮᱫ ᱯᱮ ᱪᱤᱠᱟᱹᱭ? ᱭᱟ, ᱟᱢ ᱫᱚ ᱵᱟᱢ ᱵᱟᱲᱟᱭᱟ, ᱱᱚᱣᱟ ᱫᱚ ᱠᱳᱞᱠᱟᱛᱟ ᱠᱟᱹᱞᱩ ᱟᱰᱟ ᱠᱟᱱᱟ᱾ ᱫᱤᱫᱤ, ᱚᱠᱚᱭ? ᱩᱱᱤ ᱫᱚ ᱠᱳᱞᱠᱟᱛᱟ ᱠᱟᱹᱞᱩ᱾ ᱩᱱᱤ ᱫᱚ ᱟᱹᱰᱤ ᱰᱮᱧᱡᱟᱨᱟᱥ ᱟᱫᱢᱤ ᱠᱟᱱᱟᱭ᱾ ᱱᱩᱭ ᱜᱮ ᱠᱳᱞᱠᱟᱛᱟ ᱠᱟᱹᱞᱩ᱾ जो डर गया, समझो मर गया। ᱜᱚᱢᱠᱮ, ᱪᱮᱫ ᱱᱚᱣᱟ ᱠᱟᱛᱷᱟ ᱥᱟᱹᱨᱤ ᱜᱮᱭᱟ? ᱟᱨᱮ, ᱧᱮᱞ ᱟᱹᱜᱩᱭ ᱵᱤᱱ᱾ You are right, ᱜᱚᱢᱠᱮ᱾ I am always right. ᱟᱨᱮ ᱵᱷᱩᱸᱰᱟᱹᱨ, ᱱᱩᱭ ᱠᱷᱩᱪᱨᱟᱹ ᱫᱚ ᱪᱮᱫᱟᱜ ᱵᱤᱱ ᱟᱹᱜᱩ ᱟᱠᱟᱫᱮᱭᱟ? ᱜᱚᱢᱠᱮ, ᱱᱩᱭ ᱢᱟ ᱥᱠᱩᱞ ᱦᱚᱸ ᱵᱟᱭ ᱥᱮᱱᱚᱜ ᱠᱟᱱᱟ ᱟᱨ ᱚᱞᱚᱜ ᱦᱚᱸ ᱵᱟᱭ ᱚᱞᱚᱜ ᱠᱟᱱᱟ᱾ ᱱᱩᱭ ᱢᱟ ᱚᱲᱟᱜ ᱦᱚᱲᱟᱜ ᱠᱟᱛᱷᱟ ᱠᱚ ᱢᱚᱴᱷᱮ ᱵᱟᱭ ᱠᱷᱟᱹᱛᱤᱨᱮᱜᱼᱟ᱾ ᱟᱪᱪᱷᱟ, ᱛᱚᱵᱮ ᱱᱩᱭ ᱫᱚ ᱚᱱᱟ ᱠᱩᱲᱤᱫ ᱨᱟᱢᱟ ᱡᱟᱹᱱᱩᱢ ᱛᱮ ᱟᱡᱟᱜ ᱥᱩᱱᱩᱢ ᱠᱩᱯᱤ ᱨᱮ ᱜᱟᱹᱞᱥᱤᱭᱟᱭ ᱵᱤᱱ᱾ ᱠᱷᱚᱱ ᱥᱠᱩᱞ ᱫᱤᱱᱮᱢ ᱪᱟᱞᱟᱜᱼᱟ? ᱦᱚᱸᱧ ᱪᱟᱞᱟᱜᱼᱟ᱾ ᱚᱞᱚᱜ ᱟᱢ? ᱦᱚᱸ, ᱤᱧ ᱫᱩᱧ ᱚᱞᱚᱜᱼᱟ᱾ ᱢᱚᱴᱷᱮ ᱵᱟᱢ ᱫᱟᱬᱟᱱᱟ? ᱵᱟᱝᱟ, ᱤᱧ ᱫᱚ ᱵᱟᱹᱧ ᱫᱟᱬᱟᱱᱟ᱾ ᱟᱭᱳ ᱵᱟᱵᱟᱣᱟᱜ ᱠᱟᱛᱷᱟᱢ ᱵᱟᱛᱟᱣᱟ? ᱦᱚᱸ, ᱤᱧ ᱫᱩᱧ ᱵᱟᱛᱟᱣᱟ᱾ ᱟᱨ ᱥᱠᱩᱞ ᱨᱮ ᱡᱷᱚᱛᱚ ᱜᱤᱫᱽᱨᱟᱹᱢ ᱞᱟᱹᱭ ᱟᱠᱚᱣᱟ, ᱡᱩᱫᱤ ᱚᱠᱚᱭ ᱵᱟᱭ ᱚᱞᱚᱜᱼᱟ, ᱥᱠᱩᱞ ᱵᱟᱭ ᱦᱤᱡᱩᱜᱼᱟ, ᱟᱭᱳ ᱵᱟᱵᱟᱣᱟᱜ ᱠᱟᱛᱷᱟ ᱵᱟᱭ ᱵᱟᱛᱟᱣᱟ, ᱛᱟᱦᱞᱮ ᱠᱚᱞᱠᱟᱛᱟ ᱠᱟᱹᱞᱩᱭ ᱦᱤᱡᱩᱜᱼᱟ᱾ ᱦᱚᱸ, ᱵᱩᱡᱷᱟᱹᱣ ᱠᱮᱜᱼᱟᱢ? ᱦᱚᱸ, ᱡᱷᱚᱛᱚ ᱜᱤᱫᱽᱨᱟᱹᱧ ᱞᱟᱹᱭ ᱟᱠᱚᱣᱟ ᱥᱠᱩᱞ ᱨᱮ᱾ ᱫᱩ ᱱᱩᱭ ᱟᱲᱟᱜ ᱠᱟᱭ ᱵᱤᱱ᱾ ᱜᱚᱢᱠᱮ, ᱱᱩᱠᱩ ᱡᱚᱛᱚ +2 ᱚᱞᱚᱜ ᱠᱚᱲᱟ ᱠᱟᱱᱟ ᱠᱚ᱾ ᱟᱨ ᱚᱞᱚᱜ ᱧᱩᱛᱩᱢ ᱛᱮ ᱱᱩᱠᱩ ᱚᱲᱟᱜ ᱠᱷᱚᱱ ᱯᱩᱭᱥᱟᱹ ᱜᱮᱸᱰᱟ ᱟᱹᱜᱩ ᱠᱟᱛᱮ ᱚᱠᱟᱨᱮ ᱢᱳᱵᱟᱭᱤᱞ ᱮᱱᱮᱡ, ᱚᱠᱟᱨᱮ ᱠᱩᱲᱤ ᱯᱚᱴᱟᱣ, ᱚᱠᱟᱨᱮ ᱦᱟᱺᱰᱤ ᱧᱩ ᱟᱨ ᱫᱟᱬᱟᱱ᱾ ᱚᱲᱟᱜ ᱦᱚᱲ ᱢᱟᱠᱚ ᱵᱮᱡᱟᱨ ᱪᱟᱵᱟᱭᱮᱱ᱾ ᱮ ᱡᱤ, ᱳ ᱡᱤ, ᱫᱤᱱ ᱥᱟᱨᱟ ᱯᱮ ᱮᱱᱮᱡ ᱠᱟᱱᱟ ᱯᱷᱨᱤ ᱯᱷᱟᱭᱟᱨ, ᱯᱚᱵᱡᱤ᱾ ᱜᱚᱢᱠᱮ, ᱟᱹᱞᱤᱧᱟᱜ ᱫᱚ ᱨᱤᱪᱟᱨᱡᱽ ᱜᱮ ᱪᱟᱵᱟ ᱟᱠᱟᱱᱟ᱾ ᱟᱫᱚ ᱞᱮ ᱨᱤᱪᱟᱨᱡᱽ ᱟᱢᱟ ᱥᱮᱭᱟ? ᱨᱤᱪᱟᱨᱡᱽ ᱥᱩᱢᱩᱝ ᱫᱚ ᱵᱟᱝᱟ, ᱟᱯᱮ ᱦᱚᱸᱞᱮ ᱨᱤᱪᱟᱨᱡᱽ ᱛᱚᱨᱟ ᱯᱮᱭᱟ᱾ ᱮᱠᱥᱴᱨᱟ ᱵᱮᱱᱤᱯᱷᱤᱴ, ᱰᱤᱥᱩᱝ ᱰᱤᱥᱩᱝ ᱰᱟᱴᱟ ᱯᱮ᱾ ᱪᱷᱤᱥ, ᱚᱱᱟ ᱪᱟᱯᱲᱟ ᱡᱤᱱᱤᱥ ᱨᱮ ᱩᱱᱟᱹᱜ ᱤᱱᱴᱟᱨᱮᱥᱴ᱾ ᱜᱤᱫᱽᱨᱟᱹ ᱠᱷᱚᱱ ᱮᱛᱚᱦᱚᱵ ᱠᱟᱛᱮ ᱦᱟᱲᱟᱢ ᱡᱷᱚᱛᱚ ᱠᱚ ᱦᱚᱴᱚᱨᱟᱜ ᱦᱚᱴᱚᱨᱟᱜ ᱠᱟᱱᱟ ᱢᱳᱵᱟᱭᱤᱞ᱾ ᱪᱷᱤᱥ, ᱚᱱᱟ ᱢᱳᱵᱟᱭᱤᱞ ᱨᱮᱱᱟᱜ ᱴᱚᱪ ᱥᱠᱨᱤᱱ ᱠᱚᱠᱚ ᱥᱠᱨᱟᱪ ᱪᱟᱵᱟ ᱠᱮᱫ ᱫᱚ᱾ ᱜᱚᱢᱠᱮ, ᱚᱱᱟ ᱥᱠᱨᱟᱪ ᱢᱟᱱᱮ ᱫᱚ ᱪᱮᱫ? ᱤᱭᱟ ᱠᱚ ᱯᱩᱫᱨᱩ ᱪᱟᱵᱟ ᱠᱮᱜᱼᱟ, ᱯᱩᱫᱨᱩ᱾ ᱚᱱᱟ ᱪᱟᱯᱲᱟ ᱢᱳᱵᱟᱭᱤᱞ ᱠᱷᱟᱹᱛᱤᱨ ᱛᱤᱱᱟᱹᱜ ᱠᱟᱹᱢᱤ ᱠᱚ ᱰᱷᱤᱞᱟᱹᱣ ᱪᱟᱵᱟ ᱠᱮᱜᱼᱟ᱾ ᱠᱷᱟᱹᱞᱤ ᱯᱷᱮᱥᱵᱩᱠ, ᱦᱳᱣᱟᱴᱥᱚᱯ ᱨᱮ ᱵᱤᱡᱤ ᱦᱮᱸᱫᱟᱭᱟ᱾ ᱱᱚᱣᱟ ᱢᱳᱵᱟᱭᱤᱞ ᱢᱟ ᱫᱩᱱᱤᱭᱟᱹ ᱡᱷᱚᱛᱚᱭ ᱢᱟᱞᱚᱴ ᱪᱟᱵᱟ ᱠᱮᱫ ᱫᱚ᱾ ᱡᱷᱚᱛᱚ ᱦᱚᱲ ᱜᱮ ᱟᱠᱚᱣᱟᱜ ᱠᱟᱹᱢᱤ ᱠᱚᱠᱚ ᱰᱷᱤᱞᱟᱹᱣ ᱪᱟᱵᱟ ᱠᱮᱫ ᱫᱚ᱾ ᱟᱪᱪᱷᱟ, ᱚᱱᱟ ᱢᱳᱵᱟᱭᱤᱞ ᱫᱤᱱ ᱥᱟᱨᱟ ᱪᱮᱫᱟᱜ ᱮᱢ ᱩᱭᱩᱝ ᱠᱟᱜ ᱠᱟᱱᱟ? ᱜᱚᱢᱠᱮ, ᱤᱧ ᱚᱱᱞᱟᱭᱤᱱ ᱨᱮ ᱵᱟᱹᱧ ᱛᱟᱦᱮᱸ ᱞᱮᱱ ᱠᱷᱟᱱ ᱫᱚ ᱵᱮᱥ ᱜᱮ ᱵᱟᱹᱧ ᱵᱩᱡᱷᱟᱹᱣᱮᱫᱼᱟ᱾ ᱟᱪᱪᱷᱟ᱾ ᱯᱷᱮᱥᱵᱩᱠ, ᱦᱳᱣᱟᱴᱥᱚᱯ ᱫᱚ ᱤᱧᱟᱹᱜ ᱡᱤᱵᱚᱱ ᱠᱟᱱᱟ᱾ ᱢᱤᱫ ᱰᱚᱸᱰᱮᱠ ᱦᱚᱲ ᱥᱟᱶ ᱵᱟᱹᱧ ᱪᱮᱴᱤᱝ ᱞᱮᱠᱷᱟᱱ, ᱵᱩᱞᱩᱝ ᱵᱟᱝ ᱩᱛᱩ ᱞᱮᱠᱷᱟᱱ, ᱤᱧᱟᱹᱜ ᱡᱤᱣᱤ ᱠᱚᱢᱟ ᱥᱟᱵᱟᱜ ᱜᱤᱧ ᱵᱩᱡᱷᱟᱹᱣᱮᱫᱼᱟ᱾ ᱟᱪᱪᱷᱟ, ᱟᱢ ᱫᱚ ᱛᱟᱦᱞᱮ ᱚᱱᱞᱟᱭᱤᱱ ᱵᱟᱹᱜᱩ ᱛᱮ ᱪᱟᱯᱟ ᱟᱠᱟᱱᱟ᱾ ᱟᱪᱪᱷᱟ, ᱟᱢ ᱚᱱᱠᱟ ᱪᱮᱫᱟᱜ ᱦᱟᱺᱰᱤ ᱯᱟᱹᱣᱨᱟᱹᱢ ᱧᱩᱭᱮᱫᱼᱟ? ᱚᱱᱟ ᱫᱚ ᱦᱟᱺᱰᱤ ᱯᱟᱹᱣᱨᱟᱹ ᱫᱚ ᱢᱤᱫ ᱯᱨᱚᱠᱟᱨ ᱛᱮ ᱴᱚᱱᱤᱠ ᱠᱟᱱᱟ᱾ ᱟᱨ ᱧᱩ ᱞᱮᱠᱷᱟᱱ ᱚᱱᱟ ᱫᱩᱠ ᱦᱤᱲᱤᱧᱚᱜᱼᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱠᱟᱱᱟ, ᱦᱟᱺᱰᱤ ᱯᱟᱹᱣᱨᱟᱹ ᱧᱩ ᱞᱮᱠᱷᱟᱱ ᱠᱩᱲᱤ ᱥᱟᱞᱟᱜ ᱨᱚᱯᱚᱲ ᱞᱟᱹᱜᱤᱫ ᱫᱤᱞ ᱫᱟᱲᱮ ᱦᱤᱡᱩᱜᱼᱟ᱾ ᱟᱪᱪᱷᱟ, ᱮᱢᱚᱱ ᱠᱟᱛᱷᱟ, ᱟᱢᱟᱜ ᱩᱱᱟᱹᱜ ᱱᱚᱞᱮᱡᱽ ᱛᱟᱢ, ᱟᱨ ᱱᱩᱭ ᱫᱚ ᱵᱮᱣᱲᱟ ᱦᱤᱥᱴᱮᱨᱤᱭᱟ ᱵᱮᱢᱟᱨ ᱧᱟᱢ ᱠᱮᱫᱮᱭᱟ᱾ ᱟᱨ ᱩᱱᱤ ᱫᱚ? ᱜᱚᱝᱠᱮ, ᱱᱩᱭ ᱢᱟ ᱵᱟᱯᱞᱟ ᱞᱟᱹᱜᱤᱫ ᱮ ᱫᱟᱹᱲ ᱵᱟᱲᱟᱜ ᱠᱟᱱᱟ᱾ ᱵᱚᱭᱮᱥ ᱱᱟᱭ ᱴᱷᱤᱠᱟᱹᱬ, ᱵᱟᱯᱞᱟ ᱞᱟᱹᱜᱤᱫ ᱫᱟᱹᱲ ᱵᱟᱲᱟᱜ ᱠᱟᱱᱟ᱾ ᱢᱚᱴᱷᱮ ᱵᱟᱝᱟ, ᱩᱱᱤ ᱫᱚ ᱞᱚᱵᱷᱚᱨᱤᱭᱟᱹ ᱵᱮᱢᱟᱨ ᱡᱚᱴᱟᱣ ᱠᱮᱫᱮᱭᱟ᱾ ᱟᱨᱮ ᱨᱩᱸᱰᱟᱹ ᱵᱷᱩᱸᱰᱟᱹ, ᱢᱟᱥᱮ ᱱᱩᱠᱩ ᱫᱚ ᱚᱱᱟ ᱠᱩᱠᱢᱩ ᱫᱤᱥᱚᱢ ᱠᱷᱚᱱ ᱮᱵᱷᱮᱱ ᱠᱚᱵᱤᱱ ᱥᱮ᱾ ᱥᱴᱚᱯ! ᱭᱮᱥ, ᱥᱟᱨ! ᱟᱯᱮ ᱚᱱᱟ ᱠᱮᱨᱤᱭᱚᱨ ᱵᱮᱱᱟᱣ ᱚᱠᱛᱚ ᱨᱮ ᱦᱟᱱᱟ ᱱᱟᱣᱟ ᱪᱮᱫᱟᱜ ᱯᱮ ᱫᱷᱚᱸᱫᱟᱭᱮᱜᱼᱟ? ᱟᱭᱳ ᱵᱟᱵᱟ ᱴᱷᱮᱱ ᱠᱷᱚᱱ ᱴᱟᱠᱟ ᱯᱩᱭᱥᱟᱹ ᱜᱮᱸᱰᱟᱣ ᱠᱟᱛᱮ ᱢᱚᱡᱽ ᱢᱚᱥᱛᱤ ᱨᱮᱯᱮ ᱛᱟᱦᱮᱱ ᱠᱟᱱᱟ᱾ ᱮᱠᱥᱚᱱ! ᱭᱮᱥ, ᱥᱟᱨ! ᱜᱚᱝᱠᱮ, ᱱᱩᱠᱩ ᱡᱚᱛᱚ ᱢᱤᱫ ᱫᱷᱟᱣ ᱨᱤᱧ ᱴᱷᱚᱠᱟᱣ ᱞᱮᱠᱷᱟᱱ ᱫᱚ ᱵᱟᱠᱚ ᱜᱟᱱᱚᱜᱼᱟ? ᱢᱚᱴᱷᱮ ᱵᱟᱝᱟ, ᱵᱟᱸᱫᱤ ᱵᱤᱱ ᱴᱷᱤᱠᱟᱹᱭᱮᱜᱼᱟ, ᱵᱟᱸᱫᱤ᱾ ᱚᱱᱟ ᱦᱩᱲᱩ ᱫᱩᱞ ᱡᱚᱠᱷᱟᱜ ᱪᱮᱫᱟᱜ ᱠᱷᱟᱹᱨᱪᱟᱹᱲᱤ ᱛᱮᱠᱚ ᱥᱚᱵᱚᱜᱟ? ᱜᱚᱝᱠᱮ, ᱚᱱᱟ ᱫᱚ ᱡᱟᱹᱥᱛᱤ ᱦᱩᱲᱩ ᱥᱟᱵ ᱵᱟᱠᱷᱨᱟ᱾ ᱟᱨ ᱪᱮᱫᱟᱜ ᱠᱚ ᱜᱩᱰᱟᱹᱣᱟ? ᱟᱞᱚ ᱞᱤᱵᱚ ᱞᱚᱵᱚᱜ ᱢᱟ᱾ ᱜᱩᱰ ᱮᱱᱥᱟᱨ᱾ ᱵᱩᱡᱷᱟᱹᱣ ᱠᱮᱜᱼᱟ ᱵᱤᱱ? ᱦᱳᱭ ᱜᱚᱝᱠᱮ᱾ ᱟᱨᱮ, ᱱᱤᱛᱚᱜᱟᱜ ᱚᱠᱛᱚ ᱡᱩᱫᱤ ᱱᱚᱝᱠᱟ ᱯᱮ ᱯᱚᱞᱚᱢ ᱦᱚᱪᱚᱭᱟ, ᱪᱮᱫ ᱠᱟᱹᱢᱤ ᱨᱮᱦᱚᱸ ᱵᱟᱯᱮ ᱜᱟᱱᱚᱜᱼᱟ᱾ ᱭᱟ ᱦᱟᱛᱟᱝ ᱞᱟᱥᱮᱨ ᱯᱮ ᱦᱟᱛᱟᱝ, ᱵᱩᱫᱷᱤ ᱜᱮᱭᱟᱱ ᱟᱨᱡᱟᱣ ᱯᱮ᱾ ᱚᱱᱟ ᱫᱚ ᱚᱞᱚᱜ ᱯᱟᱲᱦᱟᱣ ᱛᱮ ᱱᱟ ᱞᱟᱥᱮᱨᱚᱜᱼᱟ᱾ ᱭᱟ ᱠᱩᱲᱤ ᱛᱟᱭᱚᱢ ᱨᱮᱫᱚ ᱪᱮᱫᱟᱜ ᱜᱩᱭᱩᱨ ᱜᱩᱭᱩᱨ ᱵᱩᱥᱟᱹᱜ ᱞᱮᱠᱟ ᱯᱮ ᱯᱟᱸᱡᱟᱭᱮᱫ ᱠᱚᱣᱟ? ᱮᱠᱥᱚᱱ! ᱭᱮᱥ, ᱥᱟᱨ! ᱥᱴᱚᱯ! ᱭᱮᱥ, ᱥᱟᱨ! ᱢᱟᱲᱟᱝ ᱟᱯᱮᱭᱟᱜ ᱱᱤᱡᱚ ᱠᱟᱴᱟ ᱛᱮ ᱛᱤᱸᱜᱩ ᱠᱮᱴᱮᱡᱚᱜ ᱯᱮ᱾ ᱦᱚᱲ ᱞᱮᱠᱟ ᱦᱚᱲ ᱵᱮᱱᱟᱜ ᱯᱮ᱾ ᱠᱩᱲᱤ ᱠᱚᱫᱚ ᱢᱚᱴᱷᱮ ᱟᱞᱚᱯᱮ ᱯᱟᱸᱡᱟ ᱠᱚᱣᱟ᱾ ᱠᱩᱲᱤ ᱟᱯᱮ ᱛᱟᱭᱚᱢ ᱨᱮ ᱥᱩᱱᱩᱢ ᱢᱩᱡ ᱞᱮᱠᱟ ᱠᱚ ᱯᱟᱸᱡᱟ ᱠᱟᱯᱮᱭᱟ᱾ ᱟᱪᱪᱷᱟ, ᱢᱮᱴᱨᱤᱠ ᱯᱚᱨᱤᱠᱠᱷᱟ ᱨᱮ ᱡᱩᱫᱤ ᱵᱮᱥ ᱞᱮᱠᱟ ᱵᱟᱢ ᱥᱟᱯᱲᱟᱣ ᱠᱚᱜᱼᱟ, ᱛᱟᱦᱚᱞᱮ ᱪᱮᱫ ᱦᱩᱭᱩᱜᱼᱟ ᱨᱮᱡᱚᱞᱴ? ᱜᱚᱝᱠᱮ, ᱯᱷᱮᱞ᱾ ᱵᱟᱥ, ᱚᱱᱠᱟ ᱜᱮ ᱟᱹᱣᱨᱤ ᱥᱟᱯᱲᱟᱣ ᱨᱮ ᱡᱩᱫᱤᱢ ᱵᱟᱯᱞᱟᱜᱼᱟ, ᱛᱟᱦᱚᱞᱮ ᱠᱩᱥᱩᱫ ᱠᱩᱥᱩᱫ ᱮᱢ ᱨᱟᱜᱟ ᱱᱟᱣᱟ ᱵᱟᱹᱦᱩ ᱞᱮᱠᱟ ᱚᱱᱟ ᱠᱚᱪᱟ ᱨᱮ᱾ ᱭᱟ, ᱚᱱᱟ ᱟᱹᱛᱩ ᱴᱚᱞᱟ ᱯᱟᱲᱟ ᱠᱚᱨᱮ ᱵᱟᱯᱮ ᱧᱮᱞᱮᱫ ᱠᱚᱣᱟ ᱚᱠᱟ ᱞᱮᱠᱟ ᱠᱚ ᱦᱚᱭᱨᱟᱱᱚᱜ ᱠᱟᱱᱟ? ᱮᱠᱥᱚᱱ! ᱭᱮᱥ, ᱥᱟᱨ! ᱥᱴᱚᱯ! ᱭᱮᱥ, ᱥᱟᱨ! ᱵᱟᱹᱲᱛᱤ ᱚᱠᱛᱚ ᱨᱮᱫᱚ ᱟᱭᱳ ᱵᱟᱵᱟ ᱠᱟᱹᱢᱤ ᱜᱚᱲᱚ ᱟᱠᱚ ᱯᱮ᱾ ᱚᱱᱟ ᱠᱷᱟᱹᱞᱤ ᱢᱳᱵᱟᱭᱤᱞ ᱫᱚ ᱟᱞᱚᱯᱮ ᱩᱭᱩᱝ ᱠᱟᱜᱼᱟ᱾ ᱮᱠᱥᱚᱱ! ᱭᱮᱥ, ᱥᱟᱨ! ᱵᱩᱡᱷᱟᱹᱣ ᱠᱮᱜᱼᱟ ᱞᱮ ᱜᱚᱢᱠᱮ, ᱵᱩᱡᱷᱟᱹᱣ ᱠᱮᱜᱼᱟ ᱞᱮ᱾ ᱟᱨ ᱛᱤᱥ ᱨᱮᱦᱚᱸ ᱱᱚᱝᱠᱟᱱ ᱵᱟᱹᱲᱤᱡ ᱰᱟᱦᱟᱨ ᱛᱮᱫᱚ ᱵᱟᱞᱮ ᱪᱟᱞᱟᱜᱼᱟ᱾ ᱱᱤᱭᱟᱹ ᱫᱷᱟᱣ ᱛᱮᱫ ᱤᱠᱟᱹ ᱠᱟᱞᱮ ᱯᱮ᱾ ᱜᱚᱢᱠᱮ, ᱱᱩᱠᱩ ᱢᱟ ᱢᱳᱵᱟᱭᱤᱞ ᱨᱮ ᱜᱮᱢ ᱮᱱᱮᱡ ᱢᱟ ᱵᱟᱠᱚ ᱵᱟᱹᱜᱤ ᱫᱟᱲᱮᱭᱟᱜ ᱫᱚ᱾ ᱜᱚᱢᱠᱮ, ᱱᱩᱠᱩ ᱫᱚ ᱪᱮᱫ ᱵᱚ ᱪᱤᱠᱟᱹ ᱠᱚᱣᱟ? ᱥᱮ ᱵᱚ ᱟᱲᱟᱜ ᱜᱤᱰᱤ ᱠᱟᱠᱚᱣᱟ? ᱢᱚᱴᱷᱮ ᱵᱟᱝᱟ᱾ ᱱᱩᱠᱩ ᱡᱷᱚᱛᱚ ᱟᱠᱚᱣᱟᱜ ᱠᱟᱹᱴᱩᱵ ᱟᱛᱟᱨ ᱛᱟᱠᱚ ᱵᱤᱱ, ᱡᱮᱢᱚᱱ ᱚᱱᱟ ᱢᱳᱵᱟᱭᱤᱞ ᱨᱮᱦᱚᱸ ᱡᱮᱢᱤᱛᱤ ᱟᱞᱚᱭ ᱥᱟᱯᱳᱨᱴ ᱛᱟᱠᱚ ᱢᱟ᱾ ᱴᱷᱤᱠ ᱜᱮᱭᱟ ᱜᱚᱢᱠᱮ᱾ ᱵᱟᱝᱟ, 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 ᱱᱤᱭᱟᱹ ᱡᱚᱠᱷᱟ ᱫᱚ ᱟᱞᱚᱯᱮ ᱟᱛᱟᱨ ᱞᱮ, ᱤᱠᱟᱹ ᱠᱟᱞᱮ ᱯᱮ᱾ ᱴᱷᱤᱠ ᱜᱮᱭᱟ᱾ ᱜᱚᱢᱠᱮ, ᱦᱟᱺᱰᱤ ᱯᱟᱹᱨᱣᱟᱹ ᱢᱟ ᱱᱤᱥᱟᱹ ᱠᱟᱱ ᱫᱚ, ᱱᱩᱭ ᱢᱟ ᱵᱟᱭ ᱵᱟᱹᱜᱤ ᱫᱟᱲᱮᱭᱟᱜ᱾ ᱵᱟᱝᱟ, ᱵᱟᱝᱟ, ᱤᱧ ᱫᱚ ᱜᱟᱯᱟ ᱠᱷᱚᱱᱟᱜ ᱫᱚᱧ ᱢᱟᱹᱱᱥᱤᱠᱟ ᱟᱨ ᱵᱟᱹᱧ ᱧᱩᱭᱟ ᱛᱤᱥ ᱨᱮᱦᱚᱸ᱾ ᱜᱚᱢᱠᱮ, ᱛᱤᱱᱟᱹᱜ ᱦᱚᱲ ᱱᱚᱝᱠᱟ ᱢᱟᱹᱱᱥᱤ ᱠᱟᱛᱮ ᱠᱚ ᱧᱩ ᱨᱩᱣᱟᱹᱲ ᱟᱠᱟᱜᱼᱟ? ᱮᱭᱟ, ᱩᱱᱠᱩ ᱫᱚ ᱚᱱᱟ ᱡᱤᱞ ᱡᱚᱢ ᱥᱟᱱᱟ ᱠᱚᱛᱮ ᱠᱚ ᱢᱟᱹᱱᱥᱤᱠ ᱜᱚᱫᱟ᱾ ᱵᱟᱨ ᱯᱮ ᱫᱤᱱ ᱯᱚᱨᱮ ᱟᱨᱚ ᱠᱚ ᱧᱩ ᱨᱩᱣᱟᱹᱲᱟ᱾ ᱚᱱᱟ ᱫᱚ ᱡᱤᱞ ᱡᱚᱢ ᱴᱮᱠᱴᱤᱥ᱾ ᱜᱚᱢᱠᱮ, ᱛᱚᱵᱮ ᱫᱚ? ᱟᱨᱮ, ᱱᱩᱭ ᱠᱟᱹᱞᱩ ᱴᱷᱮᱱ ᱨᱟᱱ ᱢᱮᱱᱟᱜᱼᱟ᱾ ᱠᱚᱴᱮᱡ ᱠᱟᱛᱮ ᱵᱤᱱ ᱟᱹᱧᱩᱣᱟᱭ ᱠᱷᱟᱱ ᱜᱮ ᱚᱱᱟ ᱦᱟᱺᱰᱤ ᱯᱟᱹᱣᱨᱟᱹ ᱥᱮᱱ ᱜᱮ ᱢᱚᱴᱷᱮ ᱵᱟᱭ ᱠᱚᱭᱚᱜᱟ᱾ ᱪᱮᱫ ᱨᱟᱱ ᱜᱚᱢᱠᱮ? ᱞᱟᱹᱭ ᱵᱤᱱ ᱥᱮ᱾ ᱱᱤᱢ ᱥᱟᱠᱟᱢ ᱯᱮ ᱜᱟᱱᱰᱟ, ᱠᱚᱨᱚᱧ ᱪᱷᱟᱞ 4 ᱠᱟᱹᱴᱩᱵ ᱚᱥᱟᱨ ᱛᱮ 1 ᱵᱤᱛᱟᱹ, ᱵᱷᱤᱰᱤ ᱥᱩᱞᱩᱡ ᱵᱟᱨ ᱴᱷᱚᱯ ᱟᱨ ᱞᱮᱫᱷᱮᱨ ᱥᱤᱢᱤᱡ 1 ᱪᱟᱢᱚᱪ ᱜᱩᱞᱟᱹ ᱜᱩᱞᱤ ᱠᱟᱛᱮ ᱟᱹᱧᱩᱣᱟᱭ ᱵᱤᱱ ᱟᱨ ᱚᱱᱟ ᱱᱤᱥᱟᱹ ᱥᱮᱱ ᱜᱮ ᱵᱟᱭ ᱠᱚᱭᱚᱜᱟ᱾ ᱜᱚᱢᱠᱮ, ᱱᱚᱣᱟ ᱨᱟᱱ ᱫᱚ ᱚᱠᱚᱭ ᱠᱷᱚᱱ ᱵᱤᱱ ᱵᱟᱲᱟᱭ ᱠᱮᱜᱼᱟ? ᱭᱟ, ᱤᱧ ᱯᱟᱹᱦᱤᱞ ᱠᱚ ᱟᱹᱧᱩᱣᱟᱫᱤᱧ ᱛᱟᱦᱮᱸᱫ᱾ ᱚᱦᱚ, ᱛᱚᱵᱮ ᱜᱚᱢᱠᱮ ᱱᱚᱰᱮ ᱠᱷᱚᱱ ᱵᱤᱱ ᱵᱟᱲᱟᱭ ᱠᱮᱜᱼᱟ? ᱜᱚᱢᱠᱮ, ᱱᱚᱜᱼᱚᱭ ᱟᱹᱜᱩ ᱥᱮᱴᱮᱨ ᱠᱮᱜᱼᱟ᱾ ᱟᱹᱰᱤ ᱱᱟᱯᱟᱭ᱾ ᱢᱟ ᱛᱚᱵᱮ ᱩᱱᱠᱩᱲ ᱟᱠᱚ ᱵᱤᱱ᱾ ᱴᱚᱰᱟ ᱨᱮ ᱥᱟᱵ ᱠᱟᱛᱮ ᱨᱚ ᱢᱮᱨᱚᱢ ᱞᱮᱠᱟᱭ ᱪᱟᱦᱟᱵ ᱠᱟᱛᱮ ᱟᱹᱧᱩᱣᱟᱭ ᱵᱤᱱ᱾ ᱤᱧ ᱫᱚ ᱦᱟᱺᱰᱤ ᱯᱟᱹᱣᱨᱟᱹ ᱧᱩ ᱠᱚᱫᱚ ᱟᱹᱰᱤ ᱜᱟᱱᱤᱧ ᱦᱤᱨᱠᱟᱹ ᱟᱠᱚᱣᱟ᱾ ᱧᱮᱞ ᱢᱮ, ᱚᱥᱚᱨ ᱮᱱᱟ ᱥᱮ? ᱢᱩᱱᱟᱹ, ᱢᱩᱱᱟᱹ, ᱫᱩ ᱱᱩᱠᱩ ᱟᱲᱟᱜ ᱠᱟᱠᱚ ᱵᱤᱱ᱾ ᱟᱯᱮ ᱛᱤᱸᱜᱩ ᱞᱮᱱ ᱯᱮ᱾ ᱵᱮᱥ ᱞᱮᱠᱟ ᱯᱮ ᱴᱷᱤᱠᱟᱹᱭᱟ, ᱢᱟᱲᱟᱝ ᱠᱮᱨᱤᱭᱚᱨ᱾ ᱥᱮᱠᱮᱱᱰ ᱫᱷᱟᱣ ᱡᱩᱫᱤ ᱱᱚᱝᱠᱟᱧ ᱦᱟᱵᱚᱲ ᱯᱮᱭᱟ, ᱛᱟᱦᱞᱮ ᱟᱹᱰᱤ ᱡᱳᱨ ᱜᱩᱰᱩᱨ ᱜᱩᱰᱤᱧ ᱚᱫᱷᱟᱣ ᱯᱮᱭᱟ, ᱦᱟᱹᱨᱠᱤᱱ ᱵᱟᱹᱛᱤ ᱞᱮᱠᱟ ᱯᱮ ᱤᱡ ᱤᱫᱤᱭᱟ᱾ ᱜᱚᱝᱠᱮ, ᱢᱟᱱᱮ ᱫᱚ ᱮᱛᱟᱝ ᱥᱮᱡ ᱱᱟᱱᱦᱟ ᱜᱮ? ᱜᱚᱝᱠᱮ, ᱡᱩᱫᱤ ᱵᱤᱱ ᱵᱩᱴᱤᱥ ᱠᱚ ᱠᱷᱟᱱ? ᱯᱷᱩᱨᱟᱜ ᱞᱮᱠᱟ ᱠᱚ ᱪᱤᱰᱤᱨ ᱤᱫᱤᱭᱟ᱾ ᱟᱪᱪᱷᱟ᱾ ᱭᱮᱥ᱾ ᱛᱟᱭᱚᱢ ᱢᱟᱲᱟᱝ ᱩᱭᱦᱟᱹᱨ ᱠᱟᱛᱮ ᱯᱮ ᱠᱟᱹᱢᱤᱭᱟ᱾ ᱵᱮᱸᱜᱮᱫ ᱩᱨᱤᱡ ᱠᱟᱛᱮ ᱦᱚᱨ ᱯᱮ ᱛᱟᱲᱟᱢᱟ, ᱵᱟᱝᱠᱷᱟᱱ ᱟᱯᱮᱭᱟᱜ ᱢᱮᱫ ᱜᱚᱝᱜᱷᱟ ᱞᱮᱠᱟ ᱦᱚᱴᱚᱨ ᱩᱰᱩᱠ ᱠᱟᱛᱮ ᱟᱹᱞᱤᱧ ᱮᱱᱮᱡᱼᱟ ᱟᱹᱞᱤ ᱢᱤᱫ ᱫᱷᱟᱣ ᱨᱮ 20 ᱠᱨᱤᱠᱮᱴ ᱵᱮᱴ ᱞᱟᱹᱜᱤᱫ ᱛᱤᱧ ᱴᱷᱟᱹᱱᱰᱨᱟᱹᱭ ᱛᱟᱯᱮᱭᱟ ᱛᱤ᱾ ᱢᱤᱫ ᱫᱷᱟᱣ ᱨᱮ ᱢᱤᱫ ᱥᱚᱴ ᱨᱮ ᱪೌᱠᱟ ᱪᱷᱚᱠᱟ᱾ ᱤᱱᱟᱹ ᱞᱟᱛᱟᱨ ᱦᱩᱭᱮᱱᱟ ᱵᱩᱠᱟᱹ᱾ ᱚᱱᱟ ᱵᱩᱠᱟᱹ ᱨᱮ ᱵᱟᱹᱱᱥᱤ ᱟᱛᱮ ᱜᱟᱹᱞᱥᱤ ᱟᱛᱮ ᱨᱟᱫ ᱨᱟᱫᱤᱧ ᱜᱚᱦᱚᱲ ᱯᱮᱭᱟ ᱫᱷᱟᱫᱨᱟ ᱦᱟᱴᱟᱜ ᱞᱮᱠᱟ᱾ ᱤᱱᱟᱹ ᱞᱟᱛᱟᱨ ᱦᱩᱭᱮᱱᱟ᱾ ᱜᱚᱝᱠᱮ, ᱚᱱᱛᱮ ᱫᱚ ᱟᱞᱚᱵᱤᱱ ᱥᱮᱴᱮᱨᱚᱜᱼᱟ᱾ ᱪᱮᱫᱟᱜ? ᱵᱩᱠᱟᱹ ᱞᱟᱛᱟᱨ ᱫᱚ ᱪᱮᱫ ᱢᱮᱱᱟᱜᱼᱟ? ᱚ᱾